ᱡᱚᱦᱟᱨ ᱜᱮ ᱥᱟᱱᱟᱢ ᱠᱚ, ᱛᱮᱦᱮᱧ ᱟᱨ ᱢᱤᱫᱴᱟᱝ ᱱᱟᱣᱟ ᱵᱷᱤᱰᱤᱭᱳ ᱨᱮ ᱡᱚᱛᱚ ᱠᱚᱧ ᱥᱟᱹᱜᱩᱱ ᱫᱟᱨᱟᱢᱮᱫ ᱯᱮᱭᱟ᱾ ᱤᱧ ᱜᱮ ᱥᱤᱨᱡᱚᱱ ᱠᱩᱢᱟᱨ ᱢᱩᱨᱢᱩ, ᱵᱷᱤᱛ ᱯᱚᱛᱟᱣ ᱟᱨᱴᱤᱥᱴ᱾ ᱟᱨ ᱛᱮᱦᱮᱧ ᱫᱚ ᱱᱚᱝᱠᱟ ᱟᱹᱛᱩᱧ ᱧᱮᱞ ᱦᱚᱪᱚ ᱵᱚᱱᱟ᱾ ᱟᱨ ᱱᱚᱣᱟ ᱫᱚ ᱦᱟᱸᱜ ᱵᱟᱰᱟᱭ ᱜᱮᱭᱟ ᱯᱮ, ᱧᱮᱞ ᱫᱟᱲᱮᱭᱟᱜ ᱠᱟᱱᱟ ᱯᱮ, ᱱᱚᱣᱟ ᱫᱚ ᱵᱟᱵᱚᱡᱚᱲᱟ ᱟᱹᱛᱩ ᱠᱟᱱᱟ᱾ ᱟᱨ ᱵᱟᱵᱚᱡᱚᱲᱟ ᱟᱹᱛᱩ ᱨᱮ ᱛᱮᱦᱮᱧ ᱵᱚᱱ ᱥᱮᱴᱮᱨ ᱟᱠᱟᱱᱟ ᱵᱚᱱ ᱦᱟᱸᱜ᱾ ᱟᱨ ᱱᱚᱰᱮ ᱫᱚ ᱦᱟᱸᱜ ᱟᱠᱚ ᱠᱷᱩᱫ ᱛᱮ ᱚᱱᱟ ᱵᱷᱤᱛ ᱯᱤᱸᱰᱟᱹ ᱠᱚ ᱡᱮᱨᱮᱲ ᱯᱚᱛᱟᱣ ᱟᱠᱚ, ᱟᱨ ᱱᱚᱜᱼᱚ ᱱᱚᱝᱠᱟ ᱵᱟᱦᱟ ᱠᱚ ᱵᱮᱱᱟᱣ ᱟᱠᱚ᱾ ᱟᱨ ᱚᱱᱟᱜᱮ ᱛᱮᱦᱮᱧ ᱧᱮᱞ ᱦᱩᱭ ᱠᱟᱱᱟ, ᱥᱮᱴᱮᱨ ᱦᱩᱭ ᱠᱟᱱᱟ ᱡᱮ ᱚᱠᱟ ᱞᱮᱠᱟ ᱱᱚᱰᱮ ᱠᱚ ᱵᱮᱱᱟᱣ ᱟᱠᱚ᱾ ᱟᱨ ᱠᱟᱹᱴᱤᱡ ᱴᱮᱥᱴ ᱦᱩᱭᱩᱜ ᱠᱟᱱᱟ ᱚᱠᱟ ᱞᱮᱠᱟ ᱱᱚᱰᱮᱱᱟᱜ ᱠᱟᱞᱟᱨ ᱠᱚ᱾ ᱟᱨ ᱱᱚᱰᱮ ᱫᱚ ᱦᱟᱥᱟ ᱛᱮᱜᱮ ᱠᱚ ᱯᱚᱛᱟᱣ ᱟᱠᱟᱫ, ᱯᱩᱸᱰ ᱦᱟᱥᱟ ᱛᱮᱜᱮ᱾ ᱱᱚᱣᱟ ᱧᱮᱞ ᱢᱮ, ᱯᱩᱨᱟᱹ ᱞᱟᱴᱷᱟᱜ ᱠᱟᱱᱟ ᱛᱤ ᱨᱮᱜᱮ᱾ ᱢᱟᱱᱮ ᱡᱚᱛᱚ ᱱᱚᱰᱮ ᱵᱟᱨᱭᱟ ᱵᱮᱥ ᱠᱚ ᱮᱢ ᱟᱠᱟᱫ ᱠᱚ᱾ ᱱᱚᱣᱟ ᱛᱷᱩᱢᱵᱤ ᱵᱷᱤᱛᱤᱨ ᱨᱮᱫᱚ ᱦᱟᱸᱜ ᱭᱮᱞᱳ ᱣᱟᱞᱟ ᱵᱮᱥ ᱠᱟᱱᱟ, ᱟᱨ ᱱᱚᱰᱮ ᱫᱚ ᱥᱠᱟᱭ ᱠᱟᱞᱟᱨ, ᱢᱟᱱᱮ ᱟᱥᱢᱟᱱᱤ ᱠᱟᱞᱟᱨ ᱨᱮᱱᱟᱜ ᱵᱮᱥ ᱠᱟᱱᱟ᱾ ᱵᱟᱨᱭᱟ ᱛᱷᱩᱢᱵᱤ ᱨᱮ ᱟᱞᱟᱜᱽ ᱟᱞᱟᱜᱽ ᱵᱮᱥ ᱠᱚ ᱮᱢ ᱟᱠᱟᱫ ᱠᱚ, ᱟᱨ ᱵᱟᱦᱟ ᱠᱚ ᱟᱹᱰᱤ ᱪᱮᱦᱨᱟ ᱧᱮᱞᱚᱜ ᱠᱟᱱᱟ᱾ ᱟᱠᱚ ᱦᱤᱥᱟᱹᱵ ᱫᱚ ᱟᱹᱰᱤ ᱵᱮᱥ ᱠᱚ ᱵᱮᱱᱟᱣ ᱟᱠᱟᱫ ᱠᱚ᱾ ᱟᱨ ᱡᱚᱛᱚ ᱠᱷᱚᱱ ᱮᱦᱚᱵ ᱠᱷᱚᱱ ᱢᱩᱪᱟᱹᱫ ᱫᱷᱟᱹᱵᱤᱡ ᱵᱚᱱ ᱧᱮᱞᱟ ᱱᱚᱰᱮᱱᱟᱜ ᱵᱷᱤᱰᱤᱭᱳ, ᱟᱨ ᱚᱠᱟ ᱞᱮᱠᱟ ᱡᱚᱛᱚ ᱥᱟᱡᱟᱣ ᱟᱠᱟᱫ ᱠᱚ, ᱡᱚᱛᱚ ᱢᱤᱫᱴᱟᱝ ᱢᱤᱫᱴᱟᱝ ᱚᱲᱟᱜ ᱤᱧ ᱫᱮᱠᱷᱟᱣ ᱟᱵᱚᱱᱟ᱾ ᱱᱤᱛᱚᱜ ᱠᱤᱪᱷᱩ ᱵᱟᱦᱟ ᱠᱚᱵᱚᱱ ᱧᱮᱞᱟ, ᱟᱨ ᱠᱤᱪᱷᱩ ᱠᱤᱪᱷᱩ ᱨᱚᱝ ᱠᱚᱫᱚ ᱵᱟᱭ ᱞᱟᱴᱷᱟᱜ ᱠᱟᱱᱟ, ᱱᱚᱣᱟ ᱱᱟᱥᱮ ᱱᱟᱥᱮ ᱞᱟᱴᱷᱟᱜ ᱠᱟᱱᱟ᱾ ᱱᱚᱣᱟ ᱫᱚ ᱡᱚᱛᱚ ᱢᱮᱥᱟ ᱥᱟᱱᱟ ᱠᱟᱞᱟᱨ ᱛᱮᱠᱚ ᱵᱮᱱᱟᱣ ᱟᱠᱟᱫ ᱠᱚ, ᱦᱟᱥᱟ ᱛᱮᱦᱚᱸ, ᱯᱩᱸᱰ ᱦᱟᱥᱟ ᱛᱮ, ᱟᱨ ᱚᱱᱟ ᱥᱟᱞᱟᱜ ᱨᱚᱝ ᱠᱚ ᱢᱮᱥᱟ ᱟᱠᱟᱫ ᱠᱚ, ᱚᱱᱠᱟ ᱴᱷᱤᱠᱟᱹᱜ ᱠᱟᱱᱟ᱾ ᱟᱨ ᱵᱮᱥ ᱦᱚᱸ ᱯᱩᱸᱰ ᱦᱟᱥᱟ ᱟᱨ ᱠᱟᱞᱟᱨ ᱠᱚ ᱮᱢ ᱟᱠᱟᱫ ᱠᱚ, ᱯᱤᱴᱤᱴᱤᱱ ᱠᱟᱞᱟᱨ᱾ ᱟᱨ ᱠᱤᱪᱷᱩ ᱜᱟᱱ ᱫᱚ ᱯᱷᱮᱵᱨᱤᱠ ᱠᱟᱞᱟᱨ ᱠᱚ ᱮᱢ ᱟᱠᱟᱫ ᱠᱚ ᱚᱱᱟ ᱠᱚᱫᱚ᱾ ᱱᱚᱰᱮ ᱫᱚ ᱯᱷᱮᱵᱨᱤᱠ ᱠᱟᱞᱟᱨ ᱠᱟᱱᱟ ᱚᱱᱟ ᱠᱚᱫᱚ᱾ ᱱᱚᱣᱟ ᱠᱚᱫᱚ ᱢᱟᱱᱮ ᱡᱚᱛᱚ ᱢᱮᱥᱟ ᱥᱟᱱᱟ ᱠᱟᱞᱟᱨ ᱛᱮᱠᱚ ᱵᱮᱱᱟᱣ ᱟᱠᱟᱫ ᱠᱚ ᱱᱚᱰᱮ ᱫᱚ, ᱱᱚᱣᱟ ᱵᱷᱤᱛ ᱫᱚ᱾ ᱟᱨ ᱱᱟᱛᱮ ᱵᱚᱱ ᱧᱮᱞᱟ ᱱᱚᱣᱟ ᱵᱷᱤᱛ, ᱟᱨ ᱱᱚᱰᱮ ᱦᱚᱸ ᱵᱟᱦᱟ ᱠᱚ ᱟᱹᱰᱤ ᱪᱮᱦᱨᱟ ᱠᱚ ᱵᱮᱱᱟᱣ ᱟᱠᱟᱫ ᱱᱚᱰᱮ᱾ ᱟᱠᱚ ᱛᱮ ᱢᱟᱱᱮ ᱟᱹᱰᱤ ᱪᱮᱦᱨᱟ ᱠᱚ ᱵᱮᱱᱟᱣ ᱟᱠᱟᱫ᱾ ᱱᱚᱰᱮ ᱦᱚᱸ ᱢᱮᱥᱟ ᱥᱟᱱᱟ ᱠᱟᱞᱟᱨ ᱠᱚ ᱮᱢ ᱟᱠᱟᱫ ᱠᱚ, ᱯᱩᱸᱰ ᱦᱟᱥᱟ ᱟᱨ ᱯᱤᱨᱤᱴᱤᱱᱴ ᱛᱮ᱾ ᱟᱨ ᱡᱚᱛᱚᱧ ᱫᱮᱠᱷᱟᱣ ᱟᱯᱮᱭᱟ ᱢᱤᱫᱴᱟᱝ ᱢᱤᱫᱴᱟᱝ ᱚᱲᱟᱜ᱾ ᱟᱨ ᱵᱷᱤᱰᱤᱭᱳ ᱮᱦᱚᱵ ᱠᱷᱚᱱᱟᱜ ᱢᱩᱪᱟᱹᱫ ᱫᱷᱟᱹᱵᱤᱡ ᱵᱚᱱ ᱧᱮᱞᱟ᱾ ᱟᱨ ᱢᱟᱱᱮ ᱱᱚᱰᱮ ᱫᱚ ᱢᱤᱫ ᱥᱮᱨᱢᱟ ᱜᱮ ᱞᱟᱥᱴᱤᱝ ᱛᱟᱦᱮᱱᱟ, ᱤᱱᱟᱹ ᱯᱚᱨᱮ ᱦᱟᱨ ᱥᱟᱞ ᱠᱚ ᱪᱮᱧᱡᱽ ᱟᱠᱚ ᱱᱚᱰᱮ ᱫᱚ᱾ ᱦᱳᱭ᱾ ᱦᱟᱨ ᱥᱟᱞ ᱪᱮᱧᱡᱤᱝᱚᱜᱼᱟ᱾ ᱵᱟᱦᱟ ᱠᱚᱦᱚᱸ ᱢᱚᱴᱟᱢᱩᱴᱤ ᱚᱱᱟ ᱦᱤᱥᱟᱹᱵ ᱫᱚ ᱴᱷᱤᱠ ᱜᱮ ᱧᱮᱞᱚᱜ ᱠᱟᱱᱟ, ᱱᱤᱛ ᱫᱷᱟᱹᱵᱤᱡ ᱦᱚᱸ ᱴᱷᱤᱠ ᱜᱮᱭᱟ᱾ ᱟᱨᱦᱚᱸ ᱡᱩᱫᱤ ᱢᱟᱱᱮ ᱱᱤᱭᱟᱹ ᱥᱮᱨᱢᱟ ᱟᱨᱦᱚᱸ ᱚᱱᱠᱟ ᱠᱚ ᱪᱮᱥᱴᱟᱭᱟ ᱡᱮ ᱟᱨᱦᱚᱸ ᱱᱚᱣᱟ ᱠᱷᱚᱱ ᱛᱟᱜᱽᱲᱟ ᱠᱚ ᱵᱮᱱᱟᱣᱟ, ᱚᱱᱟ ᱦᱟᱸᱜ ᱠᱚ ᱪᱮᱥᱴᱟᱭᱮᱫᱼᱟ ᱠᱚ᱾ ᱟᱨ ᱡᱚᱛᱚ ᱚᱲᱟᱜ ᱨᱮᱜᱮ ᱵᱮᱱᱟᱣ ᱟᱠᱟᱱᱟ, ᱚᱠᱟ ᱚᱲᱟᱜ ᱫᱚ ᱵᱟᱫ ᱜᱮ ᱵᱟᱝᱟ᱾ ᱟᱨ ᱱᱚᱣᱟ ᱫᱷᱟᱨᱮ ᱦᱚᱸ ᱵᱮᱱᱟᱣ ᱟᱠᱟᱱᱟ, ᱱᱚᱛᱮ ᱦᱚᱸ ᱴᱷᱤᱞᱤ ᱢᱚᱰᱮᱞ ᱢᱮᱱᱟᱜᱼᱟ ᱛᱷᱩᱢᱵᱤ ᱫᱚ᱾ ᱟᱨ ᱱᱚᱜᱼᱚ ᱱᱚᱝᱠᱟ ᱧᱮᱞ ᱫᱟᱲᱮᱭᱟᱜ ᱠᱟᱱᱟ ᱯᱮ ᱟᱹᱰᱤ ᱪᱮᱦᱨᱟ᱾ ᱱᱚᱛᱮ ᱨᱮ ᱚᱲᱟᱜ ᱠᱚ ᱵᱮᱱᱟᱣ ᱟᱠᱟᱫᱼᱟ ᱠᱚ, ᱵᱟᱦᱟ ᱠᱚ, ᱢᱤᱨᱩ ᱪᱮᱬᱮ ᱱᱚᱛᱮ ᱨᱮ ᱢᱮᱱᱟᱜ ᱠᱤᱱᱟ᱾ ᱟᱨ ᱪᱤᱞᱤ ᱪᱮᱬᱮ ᱠᱟᱱ ᱪᱚ ᱱᱩᱭ ᱫᱚ, ᱯᱚᱛᱟᱢ ᱪᱮᱬᱮ ᱞᱮᱠᱟ ᱧᱮᱞᱮ ᱠᱟᱱᱟ᱾ ᱟᱨ ᱱᱚᱛᱮ ᱢᱟᱨᱟᱜ ᱪᱮᱬᱮ ᱢᱮᱱᱟᱭᱟ᱾ ᱟᱠᱚ ᱦᱤᱥᱟᱹᱵ ᱟᱹᱰᱤ ᱪᱮᱦᱨᱟ ᱠᱚ ᱵᱮᱱᱟᱣ ᱟᱠᱟᱫᱼᱟ᱾ ᱟᱨ ᱱᱚᱛᱮ 3D model, 3D design. ᱟᱨ ᱱᱚᱣᱟ ᱫᱷᱟᱨᱮ ᱦᱚᱸ ᱟᱹᱰᱤ ᱪᱮᱦᱨᱟ ᱧᱮᱞᱚᱜ ᱠᱟᱱᱟ᱾ ᱞᱟᱛᱟᱨ ᱫᱚ 3D design ᱢᱮᱱᱟᱜᱼᱟ ᱟᱨ ᱱᱚᱝᱠᱟ ᱵᱟᱦᱟ ᱠᱚ ᱢᱮᱱᱟᱜᱼᱟ᱾ ᱟᱨ ᱱᱚᱰᱮ ᱫᱚ ᱛᱷᱩᱢᱵᱤ ᱫᱚ ᱫᱟᱨᱮ ᱢᱮᱱᱟᱜᱼᱟ, ᱟᱫᱚ ᱧᱮᱞ ᱫᱟᱲᱮᱭᱟᱜ ᱠᱟᱱᱟ ᱫᱟᱨᱮ ᱠᱟᱱᱟ᱾ ᱟᱨ ᱚᱱᱟ ᱫᱚ ᱥᱟᱠᱟᱢ ᱠᱚ, ᱱᱚᱣᱟ ᱦᱚᱸ ᱯᱩᱸᱰ ᱦᱟᱥᱟ ᱛᱮᱜᱮ ᱠᱚ ᱵᱮᱱᱟᱣ ᱟᱠᱟᱫ, ᱦᱟᱥᱟ ᱛᱮᱜᱮ, ᱦᱟᱥᱟ ᱟᱨ ᱠᱟᱞᱟᱨ ᱠᱚ ᱮᱢ ᱟᱠᱟᱫ ᱠᱚ᱾ ᱟᱨ ᱵᱟᱦᱟ ᱦᱚᱸ ᱯᱤᱨᱤᱴᱤᱱ ᱠᱟᱞᱟᱨ ᱛᱮᱜᱮ ᱠᱚ ᱮᱢ ᱟᱠᱟᱫ ᱠᱚ, ᱰᱟᱭᱨᱮᱠᱴ ᱠᱚ ᱵᱮᱱᱟᱣ ᱟᱠᱟᱫ ᱠᱚ᱾ ᱱᱚᱰᱮ ᱦᱚᱸ ᱰᱤᱥᱴᱮᱢᱯᱟᱨ ᱫᱚ ᱵᱟᱭ ᱤᱭᱩᱡᱽ ᱠᱟᱱᱟ᱾ ᱟᱨ ᱱᱚᱰᱮ ᱧᱮᱞᱟᱵᱚᱱ ᱵᱟᱦᱟ ᱠᱚ ᱟᱹᱰᱤ ᱪᱮᱦᱨᱟ ᱧᱮᱞᱚᱜ ᱠᱟᱱᱟ, ᱢᱟᱱᱮ ᱫᱟᱨᱮ ᱞᱟᱛᱟᱨ ᱨᱮ ᱵᱟᱦᱟ ᱟᱠᱟᱱᱟ, ᱟᱹᱰᱤ ᱪᱮᱦᱨᱟ ᱧᱮᱞᱚᱜ ᱠᱟᱱᱟ᱾ ᱜᱷᱟᱥ ᱠᱚᱦᱚᱸ ᱠᱚ ᱵᱮᱱᱟᱣ ᱟᱠᱟᱫ, ᱯᱩᱨᱟᱹ ᱜᱷᱟᱥ ᱨᱮ ᱵᱟᱦᱟ, ᱜᱷᱟᱥ ᱵᱟᱦᱟ ᱠᱚ ᱵᱮᱱᱟᱣ ᱟᱠᱟᱱᱟ᱾ ᱟᱨ ᱟᱹᱰᱤ ᱨᱚᱠᱚᱢ ᱵᱟᱦᱟ ᱵᱮᱱᱟᱣ ᱟᱠᱟᱱᱟ ᱱᱚᱰᱮ ᱦᱚᱸ᱾ ᱱᱚᱰᱮ ᱵᱚᱱ ᱧᱮᱞ ᱫᱟᱲᱮᱭᱟᱜ ᱠᱟᱱᱟ, ᱟᱵᱚ ᱥᱮᱫ ᱫᱚ ᱦᱟᱸᱜ ᱵᱚᱱ ᱢᱮᱱᱟ ᱡᱚᱵᱟ ᱵᱟᱦᱟ, ᱱᱚᱛᱮ ᱫᱚ ᱢᱟᱫᱟᱨ ᱵᱟᱦᱟ ᱠᱚ ᱞᱟᱹᱭᱟᱠᱚ᱾ ᱱᱤᱛᱚᱜ ᱫᱚ ᱵᱟᱵᱚᱡᱷᱚᱲᱟ ᱟᱹᱛᱩ ᱨᱮᱱᱟᱜ ᱢᱮᱱ ᱟᱠᱷᱲᱟ ᱵᱚᱱ ᱥᱮᱴᱮᱨ ᱟᱠᱟᱱᱟ ᱵᱚᱱ ᱦᱟᱸᱜ᱾ ᱱᱚᱰᱮ ᱟᱠᱷᱲᱟ ᱢᱮᱱᱟᱜᱼᱟ, ᱛᱟᱞᱟᱨᱮ ᱧᱮᱞᱚᱜ ᱠᱟᱱ ᱫᱚ ᱦᱟᱸᱜ ᱚᱱᱮ ᱵᱟᱹᱛᱤ, ᱚᱱᱟ ᱫᱚ ᱟᱠᱷᱲᱟ ᱠᱟᱱᱟ ᱦᱟᱸᱜ᱾ ᱟᱨ ᱚᱱᱟ ᱫᱷᱟᱨᱮ ᱫᱚ ᱱᱚᱝᱠᱟ ᱵᱮᱱᱟᱣ ᱟᱠᱟᱱᱟ ᱵᱟᱦᱟ ᱠᱚ᱾ ᱟᱨ ᱱᱚᱰᱮ ᱦᱚᱸ ᱟᱹᱰᱤ ᱪᱮᱦᱨᱟ ᱵᱮᱱᱟᱣ ᱟᱠᱟᱱᱟ, ᱱᱚᱜᱼᱚᱭ ᱵᱚᱱ ᱧᱮᱞ ᱫᱟᱲᱮᱭᱟᱜ ᱠᱟᱱᱟ᱾ ᱟᱨ ᱱᱚᱰᱮ ᱦᱚᱸ ᱚᱱᱠᱟ ᱜᱮᱠᱚ ᱵᱮᱱᱟᱣ ᱟᱠᱟᱫ ᱦᱟᱥᱟ ᱛᱮᱜᱮ, ᱱᱚᱜᱼᱚᱭ ᱞᱟᱴᱷᱟᱜ ᱠᱟᱱ ᱜᱮᱭᱟ ᱠᱟᱞᱟᱨ ᱯᱩᱸᱰ ᱦᱟᱥᱟ ᱛᱮᱜᱮ, ᱯᱩᱸᱰ ᱦᱟᱥᱟ᱾ ᱟᱨ ᱱᱚᱰᱮ ᱦᱚᱸ ᱯᱤᱨᱤᱴᱤᱱ ᱛᱮᱜᱮ ᱠᱚ ᱵᱮᱱᱟᱣ ᱟᱠᱟᱫ ᱵᱟᱦᱟ ᱠᱚᱫᱚ, ᱯᱤᱨᱤᱴᱤᱱ ᱜᱮ᱾ ᱚᱱᱟ ᱫᱚ ᱜᱞᱮᱡᱤᱝ ᱵᱟᱝ ᱧᱮᱞᱚᱜ ᱠᱟᱱᱟ, ᱞᱮᱠᱤᱱ ᱟᱹᱰᱤ ᱪᱮᱦᱨᱟ ᱧᱮᱞᱚᱜ ᱠᱟᱱᱟ᱾ ᱟᱨ ᱡᱚᱛᱚ ᱚᱲᱟᱜ ᱨᱮᱜᱮ ᱱᱚᱰᱮ ᱥᱟᱥᱟᱝ ᱵᱮᱥ ᱠᱚ ᱮᱢ ᱟᱠᱟᱫ ᱠᱚ, ᱫᱚ ᱥᱠᱟᱭ ᱠᱟᱞᱟᱨ ᱟᱨ ᱢᱤᱫᱴᱟᱝ ᱫᱚ ᱭᱮᱞᱳ ᱠᱟᱞᱟᱨ, ᱵᱟᱨᱭᱟ ᱵᱮᱥ ᱠᱚ ᱮᱢ ᱟᱠᱟᱫ ᱠᱚ᱾ ᱟᱨ ᱵᱟᱦᱟ ᱦᱚᱸ ᱟᱹᱰᱤ ᱪᱮᱦᱨᱟ ᱧᱮᱞᱚᱜ ᱠᱟᱱᱟ ᱱᱚᱰᱮ ᱦᱚᱸ᱾ ᱟᱨ ᱱᱚᱰᱮᱱᱟᱜ ᱰᱤᱡᱟᱭᱤᱱ ᱨᱮᱱᱟᱜ ᱛᱷᱩᱢᱵᱤ ᱦᱚᱸ ᱟᱹᱰᱤ ᱵᱮᱥ ᱤᱧ ᱠᱩᱥᱤᱭᱟᱜ ᱠᱟᱱᱟ, ᱟᱹᱰᱤ ᱵᱮᱥ ᱜᱮᱭᱟ ᱛᱷᱩᱢᱵᱤ ᱦᱚᱸ, ᱢᱟᱱᱮ ᱟᱹᱰᱤ ᱢᱚᱡᱽ ᱟᱠᱚᱣᱟᱜ ᱤᱭᱟᱹ ᱨᱮᱫᱚ ᱟᱹᱰᱤ ᱵᱮᱥ ᱠᱚ ᱵᱮᱱᱟᱣ ᱟᱠᱟᱫᱟ᱾ ᱟᱹᱰᱤ ᱵᱮᱥ ᱢᱮᱱᱟᱜᱼᱟ᱾ ᱱᱚᱣᱟ ᱟᱵᱚᱣᱟᱜ ᱢᱟᱨᱮ ᱰᱤᱡᱟᱭᱤᱱ ᱠᱟᱱᱟ ᱱᱚᱣᱟ ᱫᱚ, ᱡᱟᱦᱟᱸ ᱢᱟᱱᱮ ᱱᱚᱰᱮ ᱫᱚ ᱞᱟᱭᱤᱴ ᱠᱚ ᱵᱮᱱᱟᱣ ᱟᱠᱟᱫ ᱠᱚ᱾ ᱟᱨ ᱱᱚᱰᱮ ᱫᱚ ᱴᱷᱤᱞᱤ ᱠᱟᱱᱟ ᱦᱟᱸᱜ, ᱡᱟᱦᱟᱸ ᱵᱚ ᱵᱮᱱᱟᱣ ᱞᱮᱫ ᱩᱱᱫᱤᱱ, ᱚᱱᱟ ᱰᱤᱡᱟᱭᱤᱱ ᱠᱚ ᱵᱮᱱᱟᱣ ᱟᱠᱟᱫ ᱠᱚ᱾ ᱱᱚᱰᱮ ᱦᱚᱸ ᱦᱟᱥᱟ ᱛᱮᱜᱮ ᱠᱚ ᱯᱚᱛᱟᱣ ᱟᱠᱟᱫ ᱠᱚ, ᱡᱚᱛᱚ ᱜᱮ ᱦᱟᱥᱟ ᱛᱮᱜᱮ ᱠᱚ ᱯᱚᱛᱟᱣ ᱟᱠᱟᱫ ᱱᱚᱰᱮ ᱫᱚ᱾ ᱪᱮᱫ ᱚᱱᱟ ᱠᱮᱢᱤᱠᱮᱞ ᱠᱚᱫᱚ ᱵᱟᱠᱚ ᱤᱭᱩᱡᱟ ᱱᱚᱰᱮ ᱫᱚ, ᱠᱮᱵᱚᱞ ᱟᱠᱚᱣᱟᱜ ᱢᱟᱱᱮ ᱡᱟᱦᱟᱸ ᱛᱤᱱᱟᱹᱜ ᱜᱮ ᱚᱲᱟᱜ ᱨᱮᱱᱟᱜ ᱠᱟᱞᱟᱨ ᱠᱚ, ᱱᱮᱪᱟᱨᱟᱞ ᱠᱟᱞᱟᱨ ᱜᱮᱠᱚ ᱤᱭᱩᱡᱟᱠᱚ᱾ ᱱᱚᱰᱮ ᱧᱮᱞ ᱦᱩᱭᱱᱟ ᱚᱱᱠᱟ ᱮᱴᱟᱜ ᱨᱚᱝ ᱫᱚ ᱵᱟᱠᱚ ᱤᱭᱩᱡᱟᱠᱚ, ᱡᱚᱛᱚ ᱱᱮᱪᱟᱨᱟᱞ ᱠᱟᱞᱟᱨ ᱜᱮ᱾ ᱟᱹᱰᱤ ᱪᱮᱦᱨᱟ ᱵᱮᱱᱟᱣ ᱟᱠᱟᱱᱟ᱾ ᱟᱨ ᱯᱞᱮᱱ ᱰᱤᱡᱟᱭᱤᱱ ᱠᱟᱱᱟ, ᱟᱹᱰᱤ ᱵᱮᱥ ᱧᱮᱞᱚᱜ ᱠᱟᱱᱟ᱾ ᱟᱨ ᱱᱚᱣᱟ ᱛᱷᱩᱢᱵᱤ ᱵᱚᱱ ᱧᱮᱞᱮᱫᱼᱟ, ᱚᱱᱟ ᱪᱮᱛᱟᱱ ᱨᱮ ᱚᱱᱟ ᱵᱟᱦᱟ ᱡᱚᱛᱚ ᱠᱚ ᱵᱮᱱᱟᱣ ᱟᱠᱟᱫ ᱛᱷᱩᱢᱵᱤ ᱪᱮᱛᱟᱱ ᱛᱮ᱾ ᱟᱨ ᱱᱟᱹᱲᱤ ᱵᱟᱦᱟ ᱡᱚᱛᱚ ᱠᱷᱚᱱ ᱵᱮᱥᱴ ᱧᱮᱞᱚᱜ ᱠᱟᱱᱟ, ᱡᱟᱦᱟᱸ ᱪᱮᱛᱟᱱ ᱛᱮ ᱵᱮᱱᱟᱣ ᱟᱠᱟᱱᱟ ᱠᱚ ᱱᱟᱹᱲᱤ ᱵᱟᱦᱟ, ᱚᱱᱠᱟ ᱧᱮᱞᱚᱜ ᱠᱟᱱᱟ᱾ ᱚᱱᱟ ᱟᱹᱰᱤ ᱵᱮᱥ ᱧᱮᱞᱚᱜ ᱠᱟᱱᱟ ᱱᱚᱰᱮ ᱫᱚ᱾ ᱚᱱᱟ ᱱᱚᱰᱮ ᱱᱚᱣᱟ ᱚᱲᱟᱜ ᱨᱮᱱᱟᱜ ᱫᱚ ᱚᱱᱟ ᱠᱩᱥᱤᱭᱟᱜ ᱱᱟᱹᱧ ᱱᱚᱰᱮ ᱫᱚ᱾ ᱟᱨ ᱵᱟᱦᱟ ᱠᱚᱫᱚ ᱴᱷᱤᱠ ᱜᱮᱭᱟ, ᱟᱨ ᱱᱚᱰᱮ ᱦᱚᱸ ᱯᱩᱨᱟᱹ ᱱᱮᱪᱟᱨᱮᱞ ᱠᱟᱞᱟᱨ ᱛᱮᱜᱮ ᱠᱚ ᱵᱮᱱᱟᱣ ᱟᱠᱟᱫ, ᱯᱩᱨᱟᱹ ᱯᱩᱸᱰ ᱦᱟᱥᱟ ᱛᱮᱜᱮ, ᱥᱟᱥᱟᱝ ᱦᱟᱥᱟ, ᱦᱚᱞᱫᱤ ᱦᱟᱥᱟ ᱠᱟᱱᱟ ᱱᱚᱣᱟ ᱫᱚ᱾ ᱡᱚᱛᱚ ᱵᱷᱮᱜᱟᱨ ᱵᱷᱮᱜᱟᱨ ᱵᱮᱥ ᱨᱮ ᱟᱞᱟᱜᱽ ᱟᱞᱟᱜᱽ ᱠᱟᱞᱟᱨ ᱢᱮᱱᱟᱜᱼᱟ᱾ ᱱᱚᱰᱮ ᱦᱚᱸ ᱚᱱᱠᱟ ᱜᱮ ᱢᱤᱫᱴᱟᱝ ᱫᱚ ᱭᱮᱞᱳ ᱵᱟᱞᱟ, ᱦᱚᱞᱫᱤᱭᱟᱹ, ᱟᱨ ᱢᱤᱫᱴᱟᱝ ᱫᱚ ᱦᱟᱸᱜ ᱥᱠᱟᱭ ᱠᱟᱞᱟᱨ ᱠᱟᱱᱟ᱾ ᱵᱟᱨᱭᱟ, ᱱᱚᱰᱮ ᱦᱚᱸ ᱵᱟᱨᱭᱟ ᱵᱮᱥ ᱨᱮᱜᱮ ᱵᱮᱱᱟᱣ ᱟᱠᱟᱱᱟ, ᱟᱵᱚ ᱧᱮᱞ ᱫᱟᱲᱮᱭᱟᱜ ᱠᱟᱱᱟ᱾ ᱟᱨ ᱱᱚᱜᱼᱚ ᱱᱚᱝᱠᱟ ᱰᱷᱮᱠᱚᱡ ᱠᱚ ᱯᱩᱨᱟᱹ, ᱟᱫᱚ ᱠᱤᱪᱷᱩ ᱦᱟᱸᱜ ᱱᱟᱥᱮᱱᱟᱜ ᱚᱸᱡᱽᱨᱟ ᱧᱚᱜ ᱟᱠᱟᱱᱟ, ᱚᱱᱟ ᱥᱟᱠᱟᱢ ᱠᱚᱠᱚ ᱟᱹᱜᱩ ᱟᱠᱟᱫ ᱠᱚ ᱠᱟᱹᱴᱤᱡ, ᱵᱟᱠᱷᱟᱱ ᱟᱹᱰᱤ ᱯᱷᱨᱮᱥ ᱵᱩᱡᱷᱟᱹᱜ ᱠᱟᱱᱟ ᱟᱹᱛᱩ ᱠᱚᱦᱚᱸ, ᱠᱩᱞᱦᱤ ᱠᱚ᱾ ᱱᱚᱰᱮ ᱦᱚᱸ ᱵᱟᱨᱭᱟ ᱵᱮᱥ ᱨᱮ ᱢᱮᱱᱟᱜᱼᱟ᱾ ᱟᱨ ᱱᱚᱰᱮ ᱦᱚᱸ ᱴᱮᱥᱴ ᱟᱵᱚᱱ, ᱱᱚᱰᱮ ᱦᱚᱸ ᱠᱟᱞᱟᱨ ᱞᱟᱴᱷᱟᱜ ᱠᱟᱱᱟ ᱥᱮ ᱵᱟᱝ᱾ ᱱᱚᱰᱮ ᱦᱚᱸ ᱠᱟᱞᱟᱨ ᱞᱟᱴᱷᱟᱜ ᱠᱟᱱ ᱜᱮᱭᱟ, ᱱᱚᱰᱮ ᱦᱚᱸ ᱱᱮᱪᱟᱨᱮᱞ ᱠᱟᱞᱟᱨ ᱜᱮ ᱤᱭᱩᱡᱽ ᱠᱟᱱᱟ᱾ ᱱᱚᱰᱮ ᱫᱚ ᱵᱟᱨᱭᱟ ᱵᱮᱥ ᱨᱮ ᱢᱮᱱᱟᱜᱼᱟ, ᱢᱤᱫᱴᱟᱝ ᱫᱚ ᱚᱨᱮᱧᱡᱽ ᱵᱮᱥ ᱠᱟᱱᱟ ᱟᱨ ᱢᱤᱫᱴᱟᱝ ᱫᱚ ᱥᱠᱟᱭ ᱠᱟᱞᱟᱨ᱾ ᱟᱨ ᱱᱚᱰᱮᱱᱟᱜ ᱵᱟᱦᱟ ᱦᱚᱸ ᱟᱹᱰᱤ ᱛᱟᱜᱽᱲᱟ ᱜᱮᱭᱟ᱾ ᱱᱚᱰᱮ ᱦᱚᱸ ᱛᱷᱩᱢᱵᱤ ᱯᱞᱮᱱ ᱜᱮᱭᱟ, ᱛᱷᱩᱢᱵᱤ ᱫᱚ ᱦᱳᱣᱟᱭᱤᱴ ᱠᱟᱱᱟ, ᱵᱟᱥ ᱱᱚᱰᱮ ᱛᱷᱩᱢᱵᱤ ᱪᱮᱛᱟᱱ ᱨᱮ ᱠᱟᱹᱴᱤᱡ ᱟᱹᱰᱤ ᱵᱮᱥ ᱧᱮᱞᱚᱜ ᱠᱟᱱᱟ᱾ ᱰᱤᱡᱟᱭᱱᱤᱝ ᱦᱚᱸ ᱴᱷᱤᱠ ᱜᱮᱭᱟ ᱱᱚᱰᱮᱱᱟᱜ ᱠᱟᱱᱟ᱾ ᱟᱨ ᱱᱚᱰᱮ ᱦᱟᱸᱜ ᱡᱚᱠᱷᱚᱱ ᱠᱚ ᱥᱟᱡᱟᱣᱟ ᱠᱚ ᱦᱟᱸᱜ, ᱟᱹᱰᱤ ᱵᱮᱥ ᱱᱚᱰᱮ ᱧᱮᱞᱚᱜᱚᱜᱼᱟ ᱩᱱ ᱡᱚᱠᱷᱚᱱ ᱞᱩᱠ ᱫᱚ᱾ ᱟᱨ ᱤᱱᱟᱹ ᱯᱚᱨᱮ ᱦᱟᱸᱜ ᱛᱷᱚᱲᱟ ᱵᱚᱱ ᱧᱮᱞᱟᱵᱚᱱ, ᱦᱤᱡᱩᱜ ᱟᱵᱚᱱ ᱦᱟᱸᱜ ᱡᱚᱠᱷᱚᱱ ᱦᱟᱸᱜ ᱠᱚ ᱵᱮᱱᱟᱣᱟ ᱠᱚ ᱩᱱ ᱡᱚᱠᱷᱚᱱ ᱱᱚᱰᱮ᱾ ᱟᱨ ᱱᱚᱛᱮ ᱨᱮᱦᱚᱸ ᱧᱮᱞᱟᱵᱚᱱ ᱵᱟᱦᱟ ᱠᱚ, ᱱᱚᱰᱮ ᱫᱚ ᱨᱟᱣᱩᱱᱰᱤᱝ ᱥᱤᱥᱴᱮᱢ ᱢᱮᱱᱟᱜᱼᱟ, ᱜᱩᱞ ᱜᱮ ᱰᱤᱡᱟᱭᱤᱱ ᱫᱚ᱾ ᱱᱚᱣᱟ ᱦᱚᱸ ᱵᱮᱥ ᱰᱤᱡᱟᱭᱤᱱ ᱠᱟᱱ ᱜᱮᱭᱟ, ᱛᱷᱚᱢᱵᱤ ᱦᱚᱸ ᱴᱷᱤᱠ ᱜᱮ ᱧᱮᱞᱚᱜ ᱠᱟᱱᱟ᱾ ᱱᱚᱰᱮ ᱵᱮᱥ ᱫᱚ ᱭᱮᱞᱳ ᱠᱚ ᱮᱢ ᱟᱠᱟᱫᱼᱟ ᱠᱚ, ᱵᱟᱦᱟ ᱦᱚᱸ ᱴᱷᱤᱠ ᱜᱮᱭᱟ᱾ ᱟᱨ ᱱᱚᱰᱮ ᱦᱚᱸ ᱚᱱᱟᱜᱮ, ᱱᱚᱰᱮ ᱫᱚ ᱵᱟᱭ ᱞᱟᱴᱷᱟᱜ ᱠᱟᱱᱟ ᱱᱚᱣᱟ ᱫᱚ, ᱚᱱᱟ ᱫᱚ ᱰᱤᱥᱴᱮᱢᱯᱟᱨ ᱠᱚ ᱤᱭᱩᱡᱽ ᱟᱠᱟᱫᱼᱟ ᱱᱚᱰᱮ ᱫᱚ, ᱴᱷᱤᱠᱟᱹᱜ ᱠᱟᱱᱟ᱾ ᱵᱟᱦᱟ ᱠᱚᱨᱮ ᱰᱤᱥᱴᱮᱢᱯᱟᱨ ᱠᱚ ᱤᱭᱩᱡᱽ ᱟᱠᱟᱫᱼᱟ ᱠᱚ᱾ ᱟᱨ ᱵᱮᱥ ᱫᱚ ᱡᱚᱛᱚ ᱱᱮᱪᱟᱨᱮᱞ ᱠᱟᱞᱟᱨ ᱠᱟᱱᱟ, ᱱᱚᱰᱮ ᱯᱩᱸᱰ ᱦᱟᱥᱟ ᱜᱮ᱾ ᱟᱨ ᱡᱚᱛᱚ ᱱᱚᱰᱮ ᱫᱚ ᱢᱟᱱᱮ ᱱᱮᱪᱟᱨᱮᱞ ᱠᱟᱞᱟᱨ ᱜᱮᱠᱚ ᱤᱭᱩᱡᱟ, ᱚᱱᱠᱟᱱ ᱠᱟᱞᱟᱨ ᱫᱚ ᱵᱟᱠᱚ ᱤᱭᱩᱡᱟ ᱠᱚ᱾ ᱠᱤᱪᱷᱩ ᱠᱤᱪᱷᱩ ᱚᱲᱟᱜ ᱨᱮ ᱧᱮᱞ ᱦᱩᱭᱩᱜ ᱠᱟᱱᱟ ᱡᱮ ᱯᱷᱮᱵᱨᱤᱠ ᱠᱟᱞᱟᱨ ᱠᱚ ᱤᱭᱩᱡᱽ ᱟᱠᱟᱫᱼᱟ ᱠᱚ᱾ ᱟᱨ ᱡᱚᱛᱚ ᱜᱮ ᱱᱚᱰᱮ ᱫᱚ ᱚᱱᱟ ᱟᱨᱟᱜ ᱦᱟᱥᱟ, ᱯᱩᱸᱰ ᱦᱟᱥᱟ ᱛᱮᱜᱮ ᱠᱚ ᱵᱮᱱᱟᱣ ᱟᱠᱟᱫ ᱵᱮᱥᱤ ᱫᱚ᱾ ᱟᱨ ᱯᱨᱤᱱᱴ ᱠᱚ ᱤᱭᱩᱡᱽ ᱮᱫᱼᱟ ᱠᱚ᱾ ᱱᱚᱰᱮ ᱦᱚᱸ ᱚᱱᱟ ᱯᱨᱤᱱᱴ ᱜᱮ ᱤᱭᱩᱡᱽ ᱟᱠᱟᱱᱟ, ᱱᱚᱰᱮ ᱦᱚᱸ ᱱᱮᱪᱟᱨᱮᱞ ᱠᱟᱞᱟᱨ ᱜᱮ᱾ ᱟᱨ ᱱᱚᱣᱟ ᱫᱷᱟᱨᱮ ᱦᱚᱸ ᱯᱞᱮᱱ ᱰᱤᱡᱟᱭᱤᱱ, ᱢᱟᱱᱮ 3D modelling ᱢᱮᱱᱟᱜᱼᱟ᱾ ᱯᱩᱨᱟᱹ ᱵᱮᱥ, ᱟᱹᱰᱤ ᱵᱮᱥ ᱧᱮᱞᱚᱜ ᱠᱟᱱᱟ ᱱᱚᱣᱟ ᱰᱤᱡᱟᱭᱤᱱ ᱦᱚᱸ᱾ ᱢᱤᱫ ᱫᱷᱟᱣ ᱵᱚᱱ ᱧᱮᱞᱟ, ᱱᱚᱛᱮ ᱦᱚᱸ ᱰᱤᱡᱟᱭᱤᱱ ᱫᱚ ᱴᱷᱤᱠ ᱜᱮᱭᱟ, ᱯᱞᱮᱱ ᱰᱤᱡᱟᱭᱤᱱ ᱠᱟᱱᱟ, ᱛᱷᱩᱢᱵᱤ ᱠᱚᱫᱚ ᱴᱷᱤᱠ ᱜᱮᱭᱟ, ᱢᱟᱱᱮ ᱯᱞᱮᱱ ᱜᱮᱭᱟ, ᱞᱮᱠᱤᱱ ᱱᱚᱰᱮ ᱠᱟᱹᱴᱤᱡ ᱟᱹᱰᱤ ᱪᱮᱦᱨᱟ ᱧᱮᱞᱚᱜ ᱠᱟᱱᱟ, ᱵᱮᱥ ᱵᱷᱤᱛᱤᱨ ᱨᱮ ᱟᱹᱰᱤ ᱪᱮᱦᱨᱟ ᱱᱚᱰᱮ ᱠᱚ ᱵᱮᱱᱟᱣ ᱟᱠᱟᱫ ᱠᱚ ᱛᱟᱞᱟ ᱨᱮ᱾ ᱵᱟᱦᱟ ᱦᱚᱸ ᱟᱹᱰᱤ ᱪᱮᱦᱨᱟ ᱧᱮᱞᱚᱜ ᱠᱟᱱᱟ, ᱟᱠᱚ ᱦᱤᱥᱟᱹᱵ ᱫᱚ ᱟᱹᱰᱤ ᱵᱮᱥ᱾ ᱟᱨ ᱱᱚᱣᱟ ᱫᱷᱟᱨᱮ ᱵᱚᱱ ᱧᱮᱞᱟ ᱱᱚᱣᱟ ᱚᱲᱟᱜ ᱢᱤᱫ ᱫᱷᱟᱣ᱾ ᱟᱨ ᱱᱚᱰᱮ ᱦᱚᱸ ᱛᱷᱩᱢᱵᱤ ᱫᱚ ᱟᱹᱰᱤ ᱪᱮᱦᱨᱟ ᱧᱮᱞᱚᱜ ᱠᱟᱱᱟ, ᱛᱷᱩᱢᱵᱤ ᱵᱞᱩ ᱠᱟᱞᱟᱨ ᱠᱟᱱᱟ, ᱟᱨ ᱚᱱᱟ ᱵᱞᱩ ᱠᱟᱞᱟᱨ ᱵᱷᱤᱛᱤᱨ ᱨᱮᱜᱮ ᱮᱠᱫᱚᱢ ᱱᱟᱹᱲᱤ ᱵᱟᱦᱟ ᱵᱮᱱᱟᱣ ᱢᱮᱱᱟᱜᱼᱟ᱾ ᱟᱨ ᱵᱟᱦᱟ ᱦᱚᱸ ᱟᱹᱰᱤ ᱪᱮᱦᱨᱟ ᱠᱚ ᱵᱮᱱᱟᱣ ᱟᱠᱟᱫᱼᱟ᱾ ᱱᱚᱰᱮ ᱮᱠᱥᱢᱟᱥ ᱴᱨᱤ ᱞᱮᱠᱟ ᱢᱮᱱᱟᱜᱼᱟ, ᱱᱚᱰᱮ ᱫᱟᱨᱮ ᱵᱮᱱᱟᱣ ᱟᱠᱟᱫᱼᱟ ᱠᱚ ᱚᱱᱠᱟ᱾ ᱚᱱᱟ ᱫᱚ ᱚᱨᱮᱧᱡᱽ ᱛᱮ ᱫᱚᱠᱚ ᱵᱮᱱᱟᱣ ᱟᱠᱟᱫᱼᱟ ᱠᱚ᱾ ᱥᱟᱶᱛᱮ ᱚᱸᱰᱮ ᱫᱚ ᱵᱟᱦᱟ ᱠᱚ ᱵᱮᱱᱟᱣ ᱟᱠᱟᱫᱼᱟ, ᱟᱹᱰᱤ ᱪᱮᱦᱨᱟ ᱧᱮᱞᱚᱜ ᱠᱟᱱᱟ᱾ ᱰᱤᱡᱟᱭᱤᱱ ᱡᱟᱦᱟᱸ ᱮᱠᱥᱢᱟᱥ ᱴᱨᱤ ᱫᱟᱨᱮ ᱞᱮᱠᱟ ᱠᱚ ᱵᱮᱱᱟᱣ ᱟᱠᱟᱫᱼᱟ, ᱤᱱᱟᱹ ᱯᱚᱨᱮ ᱚᱱᱟ ᱵᱷᱤᱛᱤᱨ ᱨᱮ ᱚᱨᱮᱧᱡᱽ ᱵᱮᱥ ᱠᱚ ᱮᱢ ᱟᱠᱟᱫᱼᱟ ᱠᱚ ᱟᱨ ᱚᱱᱟ ᱵᱟᱦᱟ ᱠᱚ ᱵᱮᱱᱟᱣ ᱟᱠᱟᱫᱼᱟ ᱚᱸᱰᱮ᱾ ᱱᱚᱣᱟ ᱦᱚᱸ ᱟᱹᱰᱤ ᱵᱮᱥ ᱱᱚᱰᱮ ᱠᱩᱥᱤᱭᱟᱜ ᱠᱟᱱᱟ, ᱱᱚᱣᱟ ᱰᱤᱡᱟᱭᱤᱱ ᱦᱚᱸ ᱴᱷᱤᱠ ᱜᱮᱭᱟ, ᱢᱟᱱᱮ ᱟᱹᱰᱤ ᱵᱮᱥ ᱤᱭᱩᱱᱤᱠ ᱰᱤᱡᱟᱭᱤᱱ ᱠᱟᱱᱟ᱾ ᱟᱨ ᱱᱚᱣᱟ ᱫᱷᱟᱨᱮ ᱢᱤᱫ ᱫᱷᱟᱣ ᱵᱚᱱ ᱧᱮᱞᱟᱵᱚᱱ, ᱱᱚᱛᱮ ᱦᱚᱸ ᱟᱹᱰᱤ ᱵᱮᱥ ᱵᱟᱦᱟ ᱠᱚᱫᱚ ᱵᱮᱱᱟᱣ ᱟᱠᱟᱱᱟ᱾ ᱥᱟᱶᱛᱮ ᱱᱚᱰᱮ ᱰᱤᱡᱟᱭᱤᱱ ᱨᱮ ᱠᱤᱪᱷᱩ ᱱᱚᱰᱮ ᱯᱞᱮᱱ ᱜᱮᱭᱟ, ᱞᱮᱠᱤᱱ ᱱᱚᱰᱮ ᱪᱮᱛᱟᱱ ᱫᱚ ᱞᱟᱞᱴᱮᱱ ᱵᱟᱹᱛᱤ ᱢᱟᱨᱮ ᱢᱚᱰᱮᱞ ᱰᱤᱡᱟᱭᱤᱱ ᱢᱮᱱᱟᱜᱼᱟ᱾ ᱟᱨ ᱱᱚᱜᱼᱚᱭ ᱢᱚᱱᱫᱤᱨ ᱥᱤᱥᱴᱮᱢ ᱰᱤᱡᱟᱭᱤᱱ ᱠᱟᱱᱟ᱾ ᱱᱚᱰᱮ ᱦᱚᱸ ᱵᱟᱨᱭᱟ ᱵᱮᱥ ᱨᱮ ᱵᱮᱱᱟᱣ ᱟᱠᱟᱱᱟ, ᱢᱤᱫᱴᱟᱝ ᱚᱨᱮᱧᱡᱽ ᱵᱮᱥ ᱠᱟᱱᱟ ᱟᱨ ᱢᱤᱫᱴᱟᱝ ᱫᱚ ᱤᱭᱮᱞᱳ ᱵᱮᱥ᱾ ᱟᱨ ᱪᱮᱛᱟᱱ ᱛᱮ ᱱᱟᱹᱲᱤ ᱵᱟᱦᱟ ᱦᱚᱸ ᱟᱹᱰᱤ ᱪᱮᱦᱨᱟ ᱠᱚ ᱵᱮᱱᱟᱣ ᱟᱠᱟᱫ, ᱱᱚᱜᱼᱚᱭ ᱵᱚᱱ ᱧᱮᱞ ᱫᱟᱲᱮᱭᱟᱜ ᱠᱟᱱᱟ, ᱟᱹᱰᱤ ᱪᱮᱦᱨᱟ ᱧᱮᱞᱚᱜ ᱠᱟᱱᱟ᱾ ᱟᱨ ᱱᱚᱜᱼᱚ ᱱᱚᱝᱠᱟ ᱧᱮᱞᱚᱜ ᱠᱟᱱᱟ ᱱᱚᱰᱮᱱᱟᱜ ᱰᱤᱡᱟᱭᱤᱱ ᱵᱟᱦᱟ ᱠᱚ᱾ ᱟᱨ ᱱᱚᱣᱟ ᱫᱷᱟᱨᱮ ᱦᱚᱸᱵᱚᱱ ᱧᱮᱞᱟᱵᱚᱱ ᱠᱤᱪᱷᱩ ᱜᱟᱱ ᱵᱟᱦᱟ ᱠᱚ᱾ ᱟᱨ ᱞᱟᱛᱟᱨ ᱨᱮ ᱴᱷᱤᱞᱤ ᱢᱮᱱᱟᱜᱼᱟ, ᱦᱩᱰᱤᱧ ᱦᱩᱰᱤᱧ ᱴᱷᱤᱞᱤ ᱧᱮᱞᱚᱜ ᱠᱟᱱᱟ᱾ ᱰᱤᱡᱟᱭᱤᱱ ᱦᱚᱸ ᱚᱱᱮ ᱱᱚᱰᱮ ᱦᱚᱸ ᱤᱭᱩᱱᱤᱠ ᱰᱤᱡᱟᱭᱤᱱ ᱠᱟᱱᱟ᱾ ᱱᱚᱰᱮ ᱦᱚᱸ ᱫᱤᱞ ᱢᱮᱱᱟᱜᱼᱟ, ᱱᱚᱰᱮ ᱫᱤᱞ ᱞᱮᱠᱟ ᱢᱮᱱᱟᱜᱼᱟ, ᱵᱟᱭ ᱴᱷᱤᱠᱟᱹᱜ ᱠᱟᱱᱟ, ᱫᱤᱞ ᱠᱟᱱᱟ᱾ ᱟᱨ ᱵᱮᱥ ᱫᱤᱞ ᱢᱮᱱᱟᱜᱼᱟ, ᱫᱤᱞ ᱵᱷᱤᱛᱤᱨ ᱨᱮ ᱵᱟᱨᱭᱟ ᱵᱮᱥ ᱢᱮᱱᱟᱜᱼᱟ, ᱢᱤᱫᱴᱟᱝ ᱫᱚ ᱚᱨᱮᱧᱡᱽ ᱠᱟᱱᱟ, ᱨᱮᱰ ᱛᱟᱦᱮᱸᱜᱼᱟ, ᱚᱱᱟ ᱯᱷᱤᱠᱟᱹ ᱟᱠᱟᱱᱟ, ᱨᱮᱰ ᱵᱮᱥ ᱛᱟᱦᱮᱸᱜ, ᱢᱤᱫᱴᱟᱝ ᱫᱚ ᱤᱭᱮᱞᱳ ᱵᱮᱥ ᱠᱟᱱᱟ᱾ ᱱᱚᱣᱟ ᱵᱚᱱ ᱧᱮᱞ ᱫᱟᱲᱮᱭᱟᱜ ᱠᱟᱱᱟ, ᱚᱱᱟ ᱵᱷᱤᱛᱤᱨ ᱨᱮ ᱯᱮᱭᱟ ᱯᱮᱭᱟ ᱵᱟᱦᱟ ᱢᱮᱱᱟᱜᱼᱟ, ᱱᱚᱛᱮ ᱨᱮ ᱯᱮᱭᱟ, ᱟᱹᱰᱤ ᱨᱚᱠᱚᱢ ᱵᱟᱦᱟ ᱢᱮᱱᱟᱜᱼᱟ ᱱᱚᱰᱮ, ᱧᱮᱞ ᱫᱟᱲᱮᱭᱟᱜ ᱠᱟᱱᱟ ᱵᱚᱱ᱾ ᱟᱨ ᱱᱚᱰᱮ ᱦᱚᱸ ᱯᱟᱹᱞᱞᱟᱹᱠ ᱛᱮ ᱵᱟᱦᱟ ᱵᱮᱱᱟᱣ ᱟᱠᱟᱱᱟ ᱱᱚᱰᱮ ᱦᱚᱸ᱾ ᱟᱨ ᱱᱚᱰᱮ ᱫᱩᱣᱟᱹᱨ ᱦᱚᱸ ᱠᱟᱹᱴᱤᱡ ᱟᱹᱰᱤ ᱵᱮᱥ ᱧᱮᱞᱚᱜ ᱠᱟᱱᱟ, ᱱᱚᱣᱟ ᱫᱩᱣᱟᱹᱨ ᱴᱟᱜ ᱡᱟᱦᱟᱸ ᱠᱚ ᱥᱟᱡᱟᱣ ᱟᱠᱟᱫ ᱫᱚ, ᱫᱩᱣᱟᱹᱨ ᱴᱟᱜ ᱠᱩᱥᱤᱭᱟᱜ ᱠᱟᱹᱱᱟᱹᱧ, ᱪᱮᱫ ᱦᱚᱸ ᱵᱟᱝᱟ ᱱᱚᱰᱮᱱᱟᱜ ᱫᱚ᱾ ᱟᱨ ᱱᱚᱰᱮ ᱦᱚᱸ ᱱᱤᱭᱟᱹ ᱫᱷᱟᱣ ᱵᱚᱱ ᱧᱮᱞᱟ ᱦᱟᱸᱜ ᱚᱠᱟ ᱞᱮᱠᱟ ᱠᱚ ᱥᱟᱡᱟᱣᱮᱫᱼᱟ ᱱᱚᱣᱟ ᱚᱲᱟᱜ᱾ ᱟᱨ ᱱᱚᱰᱮ ᱦᱚᱸ ᱯᱩᱨᱟᱹ ᱱᱮᱪᱟᱨᱟᱞ ᱠᱟᱞᱟᱨ ᱜᱮ ᱱᱚᱰᱮ ᱤᱭᱩᱡᱽ ᱟᱠᱟᱱᱟ, ᱡᱚᱛᱚ ᱦᱟᱥᱟ ᱛᱮᱜᱮ, ᱮᱴᱟᱜ ᱠᱟᱞᱟᱨ ᱫᱚ ᱵᱟᱝ ᱤᱭᱩᱡᱽ ᱟᱠᱟᱱᱟ, ᱯᱷᱮᱵᱨᱤᱠ ᱠᱟᱞᱟᱨ ᱦᱚᱸ ᱵᱟᱠᱚ ᱤᱭᱩᱡᱽ ᱟᱠᱟᱫᱼᱟ ᱠᱚ᱾ ᱟᱨ ᱤᱱᱟᱹ ᱯᱚᱨᱮ ᱱᱟᱣᱟ ᱫᱷᱟᱨᱮ ᱵᱚᱱ ᱧᱮᱞᱟ, ᱱᱟᱣᱟ ᱫᱷᱟᱨᱮ ᱚᱲᱟᱜ᱾ ᱟᱨ ᱱᱚᱛᱮ ᱦᱚᱸ ᱟᱹᱰᱤ ᱵᱮᱥ ᱱᱚᱰᱮ ᱧᱮᱞᱚᱜ ᱠᱟᱱᱟ, ᱡᱚᱛᱚ ᱠᱷᱚᱡᱟᱜ ᱴᱚᱯ ᱢᱚᱰᱮᱞ ᱢᱟᱱᱮ ᱧᱮᱞᱚᱜ ᱠᱟᱱᱟ᱾ ᱱᱚᱰᱮ ᱦᱟᱭᱤᱴ ᱱᱚᱰᱮ 5 ᱯᱷᱤᱴ ᱨᱮᱠᱚ ᱵᱮᱱᱟᱣ ᱟᱠᱟᱫᱼᱟ, 5 ᱯᱷᱤᱴ ᱠᱷᱚᱡᱟᱜ, ᱦᱳᱭ, ᱞᱟᱛᱟᱨ ᱠᱷᱚᱡᱟᱜ ᱪᱮᱛᱟᱱ 5 ᱯᱷᱤᱴ ᱧᱮᱞᱚᱜ ᱠᱟᱱᱟ ᱱᱚᱰᱮ, ᱢᱤᱱᱤᱢᱟᱢ ᱚᱱᱠᱟ ᱟᱱᱫᱟᱡ ᱤᱧ᱾ ᱱᱚᱰᱮ ᱫᱚ ᱵᱟᱨᱭᱟ ᱯᱟᱹᱨᱞᱟᱹᱠ ᱢᱟᱱᱮ ᱢᱮᱱᱟᱜᱼᱟ᱾ ᱱᱚᱣᱟ ᱯᱟᱹᱨᱞᱟᱹᱠ ᱨᱮ ᱢᱤᱫᱴᱟᱝ ᱵᱟᱦᱟ ᱢᱮᱱᱟᱜᱼᱟ, ᱤᱱᱟᱹ ᱱᱟᱹᱲᱤ ᱵᱟᱦᱟ ᱞᱮᱠᱟ ᱢᱮᱱᱟᱜᱼᱟ᱾ ᱤᱱᱟᱹ ᱯᱚᱨ ᱱᱚᱰᱮ ᱠᱟᱹᱴᱤᱡ ᱦᱟᱸᱰᱮ ᱱᱟᱰᱮ ᱵᱟᱦᱟ ᱠᱚ ᱵᱮᱱᱟᱣ ᱟᱠᱟᱫᱼᱟ ᱞᱟᱛᱟᱨᱟᱜ ᱯᱟᱹᱨᱞᱟᱹᱠ ᱨᱮᱫᱚ᱾ ᱚᱱᱟ ᱯᱚᱨᱮ ᱱᱚᱜᱼᱚᱭ ᱱᱚᱰᱮ ᱫᱚ ᱯᱩᱸᱰᱟᱜ ᱵᱮᱥ ᱠᱟᱱᱟ, ᱵᱮᱥ ᱫᱚ ᱦᱟᱸᱜ ᱯᱩᱸᱰᱟᱜ ᱵᱮᱥ᱾ ᱤᱱᱟᱹ ᱯᱚᱨ ᱚᱱᱟᱨᱮ ᱰᱤᱡᱟᱭᱤᱱ ᱠᱚ ᱮᱢ ᱟᱠᱟᱫ ᱠᱚ ᱱᱚᱰᱮ, ᱟᱹᱰᱤ ᱪᱮᱦᱨᱟ ᱧᱮᱞᱚᱜ ᱠᱟᱱᱟ᱾ ᱚᱱᱟ ᱵᱷᱤᱛᱤᱨ ᱨᱮ ᱵᱷᱮᱜᱟᱨ ᱵᱷᱮᱜᱟᱨ ᱵᱟᱦᱟ ᱵᱮᱱᱟᱣ ᱟᱠᱟᱱᱟ᱾ ᱱᱚᱰᱮ ᱵᱚ ᱴᱮᱥᱴ ᱟᱵᱚ᱾ ᱱᱚᱰᱮ ᱫᱚ ᱵᱟᱦᱟ ᱫᱚ ᱮᱠᱮᱱ ᱯᱷᱮᱵᱨᱤᱠ ᱠᱟᱞᱟᱨ ᱛᱮ ᱵᱮᱱᱟᱣ ᱟᱠᱟᱱᱟ ᱟᱨ ᱵᱮᱥ ᱫᱚ ᱯᱩᱸᱰ ᱦᱟᱥᱟ ᱠᱟᱱᱟ᱾ ᱟᱨ ᱱᱚᱣᱟ ᱠᱚᱦᱚᱸ ᱯᱩᱸᱰ ᱦᱟᱥᱟ ᱢᱮᱥᱟ ᱯᱤᱴᱤᱨᱤᱱ ᱠᱚ ᱤᱭᱩᱡᱽ ᱟᱠᱟᱫᱼᱟ ᱠᱚ ᱱᱚᱰᱮ ᱫᱚ, ᱚᱱᱟ ᱢᱮᱥᱟ ᱠᱟᱛᱮ ᱱᱚᱰᱮ ᱦᱚᱸ ᱟᱹᱰᱤ ᱢᱚᱡᱽ ᱧᱮᱞᱚᱜ ᱠᱟᱱᱟ᱾ ᱟᱨ ᱱᱚᱛᱮ ᱦᱚᱸᱵᱚᱱ ᱧᱮᱞᱟᱵᱚᱱ, ᱱᱚᱛᱮ ᱱᱚᱣᱟ ᱯᱟᱥᱴᱟ, ᱱᱚᱛᱮ ᱫᱩᱣᱟᱹᱨ ᱯᱟᱥᱴᱟ᱾ ᱟᱨ ᱤᱧ ᱫᱚ ᱱᱚᱰᱮᱱᱟᱜ ᱰᱤᱡᱟᱭᱤᱱ ᱠᱩᱥᱤᱭᱟᱜ ᱱᱚᱜᱼᱚ ᱱᱚᱣᱟᱴᱟᱜ, ᱡᱟᱦᱟᱸ ᱱᱚᱣᱟ ᱠᱚ ᱵᱮᱱᱟᱣ ᱟᱠᱟᱫ ᱠᱚ, ᱟᱹᱰᱤ ᱢᱚᱡᱽ ᱱᱚᱰᱮ, ᱚᱱᱟᱛᱮ ᱯᱩᱨᱟᱹ ᱠᱷᱤᱞᱟᱹᱣ ᱟᱠᱟᱱᱟ ᱱᱩᱭ ᱵᱮᱥ ᱟᱨ ᱱᱩᱭ ᱰᱤᱡᱟᱭᱤᱱ, ᱱᱚᱜᱼᱚ ᱱᱩᱭ ᱵᱟᱦᱟ᱾ ᱟᱨ ᱵᱟᱦᱟ ᱢᱟ ᱦᱟᱸᱜ ᱧᱮᱞᱚᱜ ᱠᱟᱱ ᱜᱮᱭᱟ ᱪᱮᱦᱨᱟᱱ ᱜᱮ᱾ ᱟᱨ ᱱᱚᱣᱟ ᱱᱤᱭᱟᱹ ᱫᱷᱟᱣ ᱚᱠᱟ ᱞᱮᱠᱟ ᱠᱚ ᱥᱟᱡᱟᱣ ᱟᱠᱟᱱ ᱱᱚᱣᱟ ᱚᱲᱟᱜ ᱟᱨᱦᱚᱸᱧ ᱫᱮᱠᱷᱟᱣ ᱟᱵᱚᱱᱟ᱾ ᱱᱚᱸᱰᱮ ᱫᱚ ᱵᱟᱥᱠᱮ ᱵᱟᱠᱷᱳᱞ, ᱵᱟᱥᱠᱮ ᱵᱟᱥᱟ ᱠᱟᱱᱟ ᱱᱚᱣᱟ ᱫᱷᱟᱨᱮ ᱫᱚ᱾ ᱟᱨ ᱱᱚᱜᱼᱚ ᱱᱚᱝᱠᱟ ᱧᱮᱞᱚᱜ ᱠᱟᱱᱟ᱾ ᱦᱟᱱᱛᱮ ᱫᱚ ᱦᱟᱸᱜ ᱠᱷᱟᱯᱟᱨ ᱚᱲᱟᱜ ᱠᱟᱱᱟ, ᱪᱮᱛᱟᱱ ᱫᱚ ᱚᱱᱟ ᱠᱚ ᱫᱟᱜ ᱠᱚ ᱥᱤᱰᱤᱜᱤᱨ ᱟᱠᱟᱱᱟ᱾ ᱮᱱᱛᱮ ᱨᱮᱦᱚᱸ ᱵᱟᱦᱟ ᱠᱚᱫᱚ ᱤᱱᱠᱟᱹ ᱜᱮ ᱢᱮᱱᱟᱜᱼᱟ᱾ ᱠᱤᱪᱷᱩ ᱠᱤᱪᱷᱩ ᱡᱮ ᱫᱟᱜ ᱛᱮ ᱡᱤᱴᱟᱹᱥ ᱠᱟᱛᱮ ᱦᱚᱸ ᱡᱚᱨᱚ ᱟᱠᱟᱱᱟ, ᱞᱮᱠᱤᱱ ᱚᱱᱟ ᱠᱚᱨᱮ ᱫᱚ ᱵᱟᱭ ᱪᱤᱠᱟᱹ ᱫᱟᱲᱮ ᱟᱠᱟᱫᱼᱟ᱾ ᱱᱚᱸᱰᱮ ᱦᱚᱸ ᱠᱟᱹᱴᱤᱡ ᱠᱟᱞᱟᱨ ᱫᱚ ᱯᱷᱮᱵᱨᱤᱠ ᱠᱚ ᱤᱭᱩᱡᱽ ᱟᱠᱟᱫ ᱠᱚ, ᱚᱱᱟ ᱠᱷᱟᱹᱛᱤᱨ ᱱᱚᱣᱟ ᱚᱲᱟᱜ ᱨᱮᱫᱚ ᱚᱱᱟᱛᱮ ᱵᱟᱭ ᱪᱤᱠᱟᱹ ᱫᱟᱲᱮᱭᱟᱜᱼᱟ ᱵᱟᱦᱟ ᱠᱚᱫᱚ᱾ ᱱᱚᱣᱟ ᱰᱤᱡᱟᱭᱤᱱ ᱤᱧ ᱠᱩᱥᱤᱭᱟᱜᱼᱟ ᱱᱚᱰᱮ ᱫᱚ ᱦᱟᱸᱜ᱾ ᱢᱟᱱᱮ ᱵᱮᱥ ᱱᱚᱰᱮ ᱦᱚᱸ ᱵᱟᱨᱭᱟ ᱵᱮᱥ ᱠᱚ ᱮᱢ ᱟᱠᱟᱫ ᱠᱚ, ᱢᱤᱫᱴᱟᱝ ᱫᱚ ᱤᱭᱮᱞᱳ ᱵᱮᱥ ᱠᱟᱱᱟ, ᱢᱤᱫᱴᱟᱝ ᱫᱚ ᱨᱮᱰ ᱵᱮᱥ ᱠᱟᱱᱟ, ᱞᱮᱠᱤᱱ ᱨᱮᱰ ᱫᱚ ᱯᱷᱤᱠᱟᱹ ᱟᱠᱟᱱᱟ, ᱚᱱᱟ ᱠᱷᱟᱹᱛᱤᱨ ᱚᱱᱠᱟ ᱧᱮᱞᱚᱜ ᱠᱟᱱᱟ᱾ ᱱᱚᱣᱟ ᱫᱷᱟᱨᱮ ᱵᱚᱱ ᱧᱮᱞᱟ 3D design ᱢᱮᱱᱟᱜᱼᱟ ᱱᱚᱛᱮ ᱫᱚ, ᱱᱚᱣᱟ ᱦᱚᱸ ᱵᱟᱨᱭᱟ ᱵᱮᱥ ᱨᱮ ᱢᱮᱱᱟᱜᱼᱟ, ᱢᱤᱫᱴᱟᱝ ᱫᱚ ᱤᱭᱮᱞᱳ ᱠᱟᱱᱟ, ᱢᱤᱫᱴᱟᱝ ᱫᱚ ᱚᱨᱮᱧᱡᱽ ᱨᱮᱰ ᱠᱟᱱᱟ᱾ ᱟᱨ ᱱᱚᱰᱮ ᱦᱚᱸ ᱤᱭᱩᱱᱤᱠ ᱰᱤᱡᱟᱭᱤᱱ ᱜᱮᱭᱟ ᱱᱚᱣᱟ ᱦᱚᱸ᱾ ᱯᱟᱹᱦᱞᱤ ᱵᱟᱨ ᱤᱧ ᱧᱮᱞᱮᱫ ᱱᱚᱣᱟ 3D design ᱫᱚ, ᱵᱟᱹᱧ ᱧᱮᱞ ᱵᱟᱲᱟ ᱟᱠᱟᱫᱼᱟ᱾ ᱟᱨ ᱱᱚᱛᱮ ᱦᱚᱸ ᱱᱚᱝᱠᱟ ᱢᱮᱱᱟᱜᱼᱟ, ᱱᱚᱛᱮ ᱦᱚᱸ 3D design ᱜᱮ ᱢᱮᱱᱟᱜᱼᱟ᱾ ᱟᱨ ᱱᱚᱣᱟ ᱫᱷᱟᱨᱮ ᱦᱚᱸ ᱟᱹᱰᱤ ᱪᱮᱦᱨᱟ ᱠᱚ ᱵᱮᱱᱟᱣ ᱟᱠᱟᱫᱼᱟ ᱠᱚ᱾ ᱱᱩᱭ ᱫᱚ ᱜᱮᱰᱮ ᱠᱟᱱᱟᱭ, ᱜᱮᱰᱮ ᱪᱮᱛᱟᱱ ᱨᱮ ᱵᱟᱦᱟ ᱢᱮᱱᱟᱜᱼᱟ, ᱱᱚᱰᱮ ᱫᱚ ᱵᱟᱦᱟ ᱜᱮᱭᱟ᱾ ᱟᱨ ᱱᱚᱰᱮ ᱫᱚ ᱵᱮᱥ ᱫᱚ ᱤᱭᱮᱞᱳ ᱵᱮᱥ ᱠᱟᱱᱟ, ᱱᱚᱣᱟ ᱵᱚᱱ ᱧᱮᱞ ᱫᱟᱲᱮᱭᱟᱜ ᱠᱟᱱᱟ᱾ ᱟᱨ ᱛᱷᱩᱢᱵᱤ ᱫᱚ ᱱᱚᱜᱼᱚᱭ ᱵᱞᱩ ᱠᱟᱞᱟᱨ ᱛᱮ ᱢᱮᱱᱟᱜᱼᱟ᱾ ᱟᱨ ᱱᱚᱰᱮ ᱦᱚᱸ ᱱᱮᱪᱟᱨᱟᱞ ᱠᱟᱞᱟᱨ ᱠᱚ ᱤᱭᱩᱡᱽ ᱟᱠᱟᱫᱼᱟ ᱠᱚ, ᱚᱱᱟ ᱮᱴᱟᱜ ᱦᱟᱥᱟ ᱠᱚᱫᱚ, ᱮᱴᱟᱜ ᱠᱟᱞᱟᱨ ᱠᱚᱫᱚ ᱵᱟᱠᱚ ᱤᱭᱩᱡᱽ ᱟᱠᱟᱫᱼᱟ᱾ ᱢᱟ ᱛᱟᱦᱚᱞᱮ ᱥᱟᱱᱟᱢ ᱠᱚ ᱢᱩᱪᱟᱹᱫ ᱨᱮ ᱵᱤᱫᱟᱹᱭ ᱡᱚᱦᱟᱨ᱾